ᱢᱟ ᱟᱯᱮ ᱥᱟᱱᱟᱢ ᱠᱚ ᱡᱚᱦᱟᱨ᱾ ᱤᱧ ᱪᱷᱳᱴᱩᱞᱟᱞ ᱜᱚᱢᱠᱮ ᱟᱨ ᱟᱯᱮ ᱯᱮ ᱧᱮᱞᱟ ᱪᱷᱳᱴᱩᱞᱟᱞ ᱜᱚᱢᱠᱮ ᱤᱭᱩᱴᱤᱭᱩᱵ ᱪᱮᱱᱮᱞ᱾ ᱛᱮᱦᱮᱧ ᱫᱚᱵᱚ ᱪᱮᱫᱟ ᱡᱮ ᱥᱟᱱᱛᱟᱞᱤ ᱚᱞ ᱟᱨ ᱨᱚᱲ ᱠᱚ᱾ ᱥᱟᱱᱛᱟᱞᱤ ᱵᱷᱟᱥᱟ ᱚᱞᱪᱤᱠᱤ ᱞᱤᱯᱤ ᱛᱮ ᱪᱮᱫ ᱞᱮᱠᱟ ᱚᱞ ᱦᱩᱭᱩᱜᱼᱟ ᱟᱨ ᱚᱱᱟ ᱨᱮᱭᱟᱜ ᱟᱲᱟᱝ, ᱟᱣᱟᱡᱽ, ᱥᱚᱵᱫᱚ ᱪᱮᱫ ᱞᱮᱠᱟ ᱵᱚ ᱯᱟᱲᱦᱟᱣᱟ, ᱚᱱᱟ ᱛᱮᱦᱮᱧ ᱵᱚ ᱪᱮᱫᱟ᱾ ᱱᱚᱣᱟ ᱢᱟᱲᱟᱝ ᱛᱟᱭᱚᱢ ᱢᱤᱫ ᱵᱟᱨ ᱠᱟᱛᱷᱟ ᱡᱮ ᱵᱷᱟᱥᱟ ᱟᱨ ᱚᱞ ᱠᱚ ᱤᱫᱤ ᱠᱟᱛᱮ᱾ ᱵᱷᱟᱨᱚᱛ ᱫᱤᱥᱚᱢ ᱠᱤᱝᱵᱟ ᱵᱷᱟᱨᱚᱛ ᱵᱟᱦᱨᱮ ᱫᱤᱥᱚᱢ ᱨᱮ ᱟᱹᱰᱤᱜᱟᱱ ᱵᱷᱟᱥᱟ ᱠᱚ ᱢᱮᱱᱟᱜᱼᱟ᱾ ᱛᱤᱱᱟᱹᱜ ᱜᱟᱱ ᱵᱷᱟᱥᱟ ᱨᱮᱭᱟᱜ ᱫᱚ ᱟᱯᱚᱱ ᱟᱹᱯᱤᱱ ᱵᱷᱟᱥᱟ ᱨᱮᱭᱟᱜ ᱞᱤᱯᱤ ᱠᱚ ᱢᱮᱱᱟᱜᱼᱟ, ᱟᱨ ᱛᱤᱱᱟᱹᱜ ᱜᱟᱱ ᱵᱷᱟᱥᱟ ᱫᱚ ᱱᱤᱡᱚᱨᱟᱜ ᱵᱷᱟᱥᱟ ᱢᱮᱱᱟᱜᱼᱟ, ᱢᱮᱱᱠᱷᱟᱱ ᱫᱚ ᱚᱞ ᱢᱟᱱᱮ ᱪᱤᱠᱤ ᱫᱚ ᱵᱟᱹᱱᱩᱜᱼᱟ᱾ ᱢᱮᱱᱠᱷᱟᱱ ᱱᱤᱡᱮᱨᱟᱜ ᱵᱷᱟᱥᱟ ᱚᱞ ᱟᱨ ᱢᱟᱱᱮ ᱨᱚᱲ ᱢᱤᱫ ᱦᱚᱲ ᱟᱨ ᱢᱤᱫ ᱦᱚᱲ ᱵᱩᱡᱷᱟᱹᱣ ᱞᱟᱹᱜᱤᱫ ᱛᱮ ᱨᱚᱲ ᱞᱟᱹᱠᱛᱤᱜᱼᱟ, ᱡᱟᱦᱟᱸ ᱫᱚ ᱠᱟᱛᱷᱟ ᱵᱚᱱ ᱢᱮᱛᱟᱜ ᱠᱟᱱᱟ᱾ ᱟᱨ ᱢᱚᱱᱮᱨ ᱵᱷᱟᱵᱽ ᱯᱨᱚᱠᱟᱥ ᱞᱟᱹᱜᱤᱫ ᱛᱮ, ᱢᱟᱱᱮ ᱵᱟᱝ ᱨᱚᱲ ᱠᱟᱛᱮ ᱚᱞ ᱢᱟᱫᱽᱫᱷᱚᱢ ᱛᱮ ᱡᱟᱦᱟᱸ ᱵᱚ ᱵᱟᱰᱟᱭ ᱦᱚᱪᱚ ᱠᱚᱣᱟ, ᱚᱱᱟ ᱫᱚ ᱦᱩᱭᱩᱜ ᱠᱟᱱᱟ ᱞᱮᱠᱷᱚ ᱵᱷᱟᱥᱟ, ᱡᱟᱦᱟᱸ ᱠᱚ ᱢᱮᱛᱟᱜᱼᱟ᱾ ᱚᱞ ᱛᱮ ᱢᱚᱱᱮᱨ ᱵᱷᱟᱵᱽ ᱵᱚ ᱯᱨᱚᱠᱟᱥᱟ ᱟᱨ ᱢᱤᱫ ᱦᱚᱲ ᱵᱟᱰᱟᱭ ᱦᱚᱪᱚ ᱞᱟᱹᱜᱤᱫ ᱛᱮ ᱥᱮ ᱵᱩᱡᱷᱟᱹᱣ ᱦᱚᱪᱚ ᱞᱟᱹᱜᱤᱫ ᱛᱮ, ᱴᱷᱤᱠ ᱜᱮᱭᱟ᱾ ᱛᱚ ᱴᱷᱤᱠ ᱚᱱᱠᱟ ᱜᱮ ᱥᱟᱱᱛᱟᱞᱤ ᱵᱷᱟᱥᱟ ᱚᱞᱪᱤᱠᱤ ᱞᱤᱯᱤ ᱛᱮᱦᱚᱸ ᱪᱮᱫ ᱞᱮᱠᱟ ᱵᱚ ᱚᱞᱟ ᱟᱨ ᱵᱚ ᱯᱟᱲᱦᱟᱣᱟ, ᱚᱱᱟᱜᱮ ᱛᱮᱦᱮᱧᱟᱜ ᱠᱞᱟᱥ ᱨᱮᱵᱚ ᱪᱮᱫᱟ᱾ ᱴᱷᱤᱠ ᱜᱮᱭᱟ, ᱫᱮᱞᱟ ᱛᱟᱦᱚᱞᱮ ᱠᱞᱟᱥ ᱵᱚᱱ ᱮᱛᱚᱦᱚᱵᱟ᱾ ᱟᱨ ᱛᱮᱦᱮᱧᱟᱜ ᱠᱞᱟᱥ ᱨᱮ ᱮᱛᱚᱦᱚᱵ ᱠᱷᱚᱱ ᱢᱩᱪᱟᱹᱫ ᱫᱷᱟᱹᱵᱤᱡ ᱡᱚᱲᱟᱣ ᱨᱮᱵᱚ ᱛᱟᱦᱮᱱ ᱢᱟ᱾ ᱟᱨ ᱵᱷᱤᱰᱤᱭᱳ ᱡᱩᱫᱤ ᱵᱮᱥ ᱵᱚ ᱵᱩᱡᱷᱟᱹᱣᱟ, ᱞᱟᱭᱤᱠ ᱟᱵᱚ, ᱥᱮᱭᱟᱨ ᱟᱵᱚ, ᱟᱨ ᱵᱷᱤᱰᱤᱭᱳ ᱵᱮᱥ ᱵᱩᱡᱷᱟᱹᱜ ᱠᱷᱟᱱ ᱪᱮᱱᱮᱞ ᱥᱟᱵᱥᱠᱨᱟᱭᱤᱵ ᱠᱟᱛᱮ ᱵᱚ ᱫᱚᱦᱚ ᱠᱟᱜᱼᱟ᱾ ᱫᱮᱞᱟ ᱛᱟᱦᱚᱞᱮ ᱵᱮᱱ ᱵᱳᱨᱰ ᱥᱮᱫ᱾ ᱵᱞᱚᱠ ᱠᱮᱯᱤᱴᱟᱞ ᱞᱮᱴᱟᱨᱥ ᱢᱟᱱᱮ ᱢᱟᱨᱟᱝ ᱚᱠᱠᱷᱚᱨ ᱛᱮᱭᱟᱜ, ᱡᱟᱦᱟᱸ ᱫᱚ ᱪᱷᱟᱯᱟ ᱚᱞ ᱵᱚ ᱢᱮᱛᱟᱜ ᱠᱟᱱᱟ᱾ ᱥᱟᱱᱛᱟᱲᱤ ᱛᱮᱫᱚ ᱪᱷᱟᱯᱟ ᱚᱞ ᱵᱚ ᱢᱮᱛᱟᱜ ᱠᱟᱱᱟ, ᱡᱟᱦᱟᱸ ᱫᱚ ᱢᱟᱨᱟᱝ ᱚᱠᱠᱷᱚᱨ᱾ ᱟᱨ ᱱᱚᱣᱟ ᱫᱚ ᱥᱢᱚᱞ ᱞᱮᱴᱟᱨᱥ ᱵᱚ ᱢᱮᱛᱟᱜᱼᱟ, ᱡᱟᱦᱟᱸ ᱫᱚ ᱛᱤ ᱛᱮᱭᱟᱜ ᱩᱥᱟᱹᱨᱟ ᱚᱞ, ᱡᱟᱦᱟᱸ ᱫᱚ ᱨᱟᱱᱤᱝ ᱥᱠᱨᱤᱯᱴ ᱠᱟᱱᱟ, ᱴᱷᱤᱠ ᱜᱮᱭᱟ᱾ ᱛᱚ ᱡᱚᱠᱷᱚᱱ ᱵᱚᱱ ᱚᱞᱟ, ᱱᱚᱣᱟ ᱛᱮᱵᱚ ᱚᱞᱟ, ᱪᱷᱳᱴᱳ ᱦᱟᱛᱮᱨ ᱛᱮᱵᱚ ᱚᱞᱟ, ᱴᱷᱤᱠ ᱜᱮᱭᱟ᱾ ᱡᱮᱭᱥᱮ ᱤᱝᱞᱤᱥ ᱨᱮᱭᱟᱜ ᱢᱟᱨᱟᱝ ᱚᱠᱠᱷᱚᱨ ᱵᱚᱱ ᱧᱮᱞ ᱟᱠᱟᱫᱼᱟ, ᱢᱟᱨᱟᱝ ᱚᱠᱠᱷᱚᱨ, ᱴᱷᱤᱠ ᱚᱱᱠᱟ ᱜᱮ ᱦᱩᱰᱤᱧ ᱚᱠᱠᱷᱚᱨ ᱛᱮ, ᱡᱟᱦᱟᱸ ᱫᱚ ᱱᱚᱣᱟ ᱫᱚᱠᱚ ᱚᱞ ᱵᱤᱞᱟ, ᱱᱚᱣᱟ ᱦᱩᱰᱤᱧ ᱚᱠᱠᱷᱚᱨ ᱛᱮ, ᱴᱷᱤᱠ ᱜᱮᱭᱟ᱾ ᱱᱚᱣᱟ ᱞᱟᱹᱜᱤᱫ ᱛᱮᱜᱮ ᱱᱚᱣᱟ ᱫᱚᱧ ᱫᱮᱠᱷᱟᱣ ᱟᱯᱮ ᱠᱟᱱᱟ ᱡᱮ ᱪᱷᱟᱯᱟ ᱚᱠᱠᱷᱚᱨ ᱫᱚ ᱡᱟᱦᱟᱸ ᱫᱚ ᱢᱟᱨᱟᱝ ᱚᱠᱠᱷᱚᱨ ᱠᱟᱱᱟ, ᱟᱨ ᱛᱤ ᱛᱮᱭᱟᱜ ᱩᱥᱟᱹᱨᱟ ᱚᱞ ᱢᱟᱱᱮ ᱡᱟᱦᱟᱸ ᱫᱚ ᱦᱩᱰᱤᱧ ᱚᱞ ᱚᱠᱠᱷᱚᱨ ᱠᱟᱱᱟ, ᱴᱷᱤᱠ ᱜᱮᱭᱟ᱾ ᱛᱚ ᱪᱮᱫ ᱞᱮᱠᱟ ᱵᱚ ᱚᱞᱟ ᱟᱨ ᱪᱮᱫ ᱞᱮᱠᱟ ᱵᱚ ᱯᱟᱲᱦᱟᱣᱟ, ᱚᱱᱟ ᱛᱷᱚᱲᱟᱧ᱾ ᱫᱟᱠᱟ ᱞᱮ ᱡᱚᱡᱚᱢ ᱠᱟᱱᱟ, ᱛᱟᱨ ᱢᱟᱱᱮ ᱫᱚ ᱪᱮᱫ? ᱟᱞᱮ ᱫᱟᱠᱟ ᱞᱮ ᱡᱚᱡᱚᱢ ᱠᱟᱱᱟ, ᱴᱷᱤᱠ ᱜᱮᱭᱟ᱾ ᱛᱚ ᱱᱚᱣᱟ ᱥᱟᱱᱛᱟᱞᱤ ᱛᱮ ᱪᱮᱫ ᱞᱮᱠᱟ ᱵᱚ ᱚᱞᱟ, ᱴᱷᱤᱠ ᱜᱮᱭᱟ᱾ ᱛᱟᱦᱞᱮ ᱱᱚᱣᱟ ᱫᱚ ᱫᱚ ᱠᱟᱱᱟ, ᱫᱚ ᱢᱟᱱᱮ ᱫᱚ ᱦᱚᱸᱜᱼᱚ ᱱᱟᱴᱟᱜ ᱩᱫ ᱡᱟᱦᱟᱸ ᱫᱚ, ᱴᱷᱤᱠ ᱜᱮᱭᱟ᱾ ᱛᱟᱦᱞᱮ ᱫᱟ, ᱱᱚᱣᱟ ᱫᱚ ᱩᱫ ᱠᱟᱱᱟ, ᱴᱷᱤᱠ ᱜᱮᱭᱟ᱾ ᱛᱟᱦᱞᱮ ᱱᱚᱣᱟ ᱫᱚ ᱫᱚ᱾ ᱢᱟᱲᱟᱝ ᱱᱚᱣᱟᱧ ᱵᱤᱥᱞᱮᱥᱚᱱ ᱟᱯᱮ ᱜᱮ, ᱦᱮᱸ ᱥᱮ, ᱨᱟᱹᱯᱩᱫ ᱞᱮᱜᱮ᱾ ᱫᱚ ᱡᱩᱠᱛᱚ ᱟ ᱡᱩᱠᱛᱚ ᱠᱚ ᱡᱩᱠᱛᱚ ᱟ ᱡᱩᱠᱛᱚ ᱞᱚ ᱡᱩᱠᱛᱚ ᱮᱠᱟᱨ, ᱡᱟᱦᱟᱸ ᱫᱚ ᱚᱱᱟᱴᱟᱜ ᱮᱠᱟᱨ, ᱴᱷᱤᱠ ᱜᱮᱭᱟ, ᱚᱱᱟᱴᱟᱜ ᱫᱟᱠᱟ ᱞᱮ, ᱚᱱᱟ ᱦᱩᱭᱱᱟ, ᱱᱚᱣᱟ ᱪᱮᱫ? ᱚᱱᱟ ᱦᱩᱭᱱᱟ ᱫᱟᱠᱟ ᱞᱮ᱾ ᱛᱟᱦᱞᱮ ᱱᱚᱣᱟ ᱜᱮᱵᱚᱱ ᱪᱤᱠᱟᱹᱭᱟ, ᱟᱵᱚᱱ ᱚᱞᱟ ᱫᱚ, ᱚ, ᱟ, ᱠᱚ ᱡᱩᱠᱛᱚ ᱟ ᱡᱩᱠᱛᱚ ᱞᱚ ᱡᱩᱠᱛᱚ ᱡᱟᱦᱟᱸ ᱮᱠᱟᱨ ᱡᱟᱦᱟᱸ ᱫᱚ, ᱢᱟᱱᱮ ᱚᱱᱟᱴᱟᱜ ᱞᱮ, ᱚᱱᱟᱴᱟᱜ, ᱱᱚᱜᱼᱚᱭ ᱚᱱᱛᱮ ᱨᱮ ᱚᱠᱟ ᱥᱮᱫ ᱨᱤᱧ ᱚᱞ ᱠᱟᱜᱼᱟ, ᱵᱩᱡᱽ, ᱱᱚᱜᱼᱚᱭ ᱱᱚᱰᱮ, ᱚᱱᱟᱴᱟᱜ, ᱴᱷᱤᱠ᱾ ᱟᱪᱪᱷᱟ, ᱱᱚᱰᱮ ᱫᱚ ᱚᱞ ᱠᱟᱱᱟ, ᱱᱚᱣᱟ ᱫᱚ ᱚᱞ ᱢᱟᱱᱮ ᱫᱚ ᱠᱟᱹᱡ ᱵᱩᱡᱷᱟᱹᱣ ᱧᱚᱜ ᱟᱯᱮ ᱠᱟᱱᱟ, ᱦᱳᱭ᱾ ᱢᱟᱱᱮ ᱮ ᱢᱟᱱᱮ ᱫᱟᱠᱟ ᱞᱮ ᱚᱠᱟᱴᱷᱮ ᱢᱮᱱᱟᱜᱼᱟ ᱚᱱᱟᱴᱟᱜ, ᱱᱚᱣᱟ ᱫᱚ ᱮ᱾ ᱛᱟᱦᱞᱮ ᱱᱚᱣᱟ ᱵᱚ ᱢᱮᱥᱟ ᱞᱮᱠᱷᱟᱡ ᱪᱮᱫ ᱞᱮᱠᱟ ᱚᱞᱚᱜᱚᱜᱼᱟ? ᱛᱟ, ᱚᱱᱠᱟ ᱚᱞᱚᱜᱚᱜᱼᱟ᱾ ᱛᱚ ᱱᱚᱝᱠᱟ ᱯᱮ ᱚᱞᱟ, ᱦᱳᱭ᱾ ᱠᱟ, ᱞᱮ, ᱪᱮᱫ ᱦᱩᱭᱱᱟ? ᱱᱚᱣᱟ ᱫᱟᱠᱟ ᱞᱮ ᱦᱩᱭᱱᱟ᱾ ᱮᱵᱟᱨᱮ ᱱᱚᱣᱟ ᱱᱤᱛᱚᱜ ᱵᱚ ᱡᱚᱡᱚᱢ, ᱡᱚ, ᱡᱚ ᱪᱮᱫ ᱞᱮᱠᱟ? ᱱᱚᱣᱟ ᱡᱚᱡᱚ ᱫᱚ, ᱡᱚ, ᱡᱚᱡᱚᱢ ᱫᱚ ᱪᱮᱫ ᱞᱮᱠᱟ ᱵᱚᱱ? ᱡᱚ, ᱚ, ᱚ, ᱟᱨᱚ ᱛᱟᱦᱞᱮ ᱡᱚ ᱦᱩᱭ, ᱱᱚᱣᱟ ᱦᱩᱭᱱᱟ, ᱡᱚ ᱦᱩᱭᱱᱟ᱾ ᱡᱚ, ᱡᱚ, ᱛᱚ ᱚ, ᱛᱚ ᱢᱚ᱾ ᱴᱷᱤᱠ ᱜᱮᱭᱟ᱾ ᱛᱟᱦᱞᱮ ᱱᱚᱣᱟ ᱫᱚ ᱡᱚᱡᱚᱢ ᱦᱩᱭᱱᱟ᱾ ᱛᱟᱦᱞᱮ ᱪᱮᱫ ᱞᱮᱠᱟ ᱵᱚ ᱚᱞᱟ ᱚᱸᱰᱮ? ᱱᱚᱣᱟ ᱡᱚ ᱫᱚ ᱚᱸᱰᱮ ᱠᱟᱱᱟ, ᱡᱚ᱾ ᱛᱟᱦᱞᱮ ᱡᱚ, ᱡᱚ ᱦᱩᱭᱱᱟ᱾ ᱟᱨ ᱱᱚᱣᱟ ᱟᱨ ᱢᱤᱫᱴᱮᱡ ᱡᱚ, ᱡᱚ᱾ ᱟᱨ ᱡᱟᱦᱟᱸ ᱢᱚ ᱫᱚ ᱱᱚᱜᱼᱚᱭ, ᱚᱱᱟ ᱡᱟᱦᱟᱸ ᱢᱚ, ᱚᱱᱟᱴᱟᱜ ᱟᱫᱚ ᱢᱚ, ᱡᱚᱡᱚᱢ, ᱫᱟᱠᱟ ᱞᱮ ᱡᱚᱡᱚᱢ, ᱛᱟᱨᱯᱚᱨ ᱠᱟᱱᱟ ᱠᱚ, ᱚᱱᱟᱴᱟᱜ᱾ ᱛᱟᱦᱞᱮ ᱱᱚᱣᱟ ᱫᱚ ᱠᱟ, ᱟ ᱦᱩᱭᱱᱟ, ᱚᱱᱟ ᱟ᱾ ᱱᱟᱥᱮᱱᱟᱜ ᱤᱧ ᱯᱩᱥᱴᱟᱹᱣ ᱟᱯᱮ ᱜᱮ᱾ ᱠᱟᱱᱟ ᱫᱚ ᱛᱚ ᱟ ᱡᱩᱠᱛᱚ ᱱᱚ ᱡᱩᱠᱛᱚ ᱟ, ᱴᱷᱤᱠ ᱜᱮᱭᱟ᱾ ᱛᱟᱦᱞᱮ ᱱᱚᱰᱮ ᱠᱚ ᱵᱚ ᱚᱞᱟ, ᱟ ᱵᱚ ᱚᱞᱟ, ᱟᱨ ᱚᱱᱟ ᱱᱚ ᱵᱚ ᱚᱞᱟ, ᱟ ᱵᱚ ᱚᱞᱟ, ᱴᱷᱤᱠ ᱜᱮᱭᱟ᱾ ᱛᱟᱦᱞᱮ ᱚᱱᱟ ᱦᱩᱭᱩᱜ ᱠᱟᱱᱟ ᱠᱟᱱᱟ, ᱛᱟᱦᱞᱮ ᱚᱱᱟ ᱠᱟᱱᱟ᱾ ᱱᱚᱝᱠᱟ ᱠᱚ ᱡᱮ ᱱᱚᱣᱟ ᱫᱚ ᱦᱩᱭᱩᱜ ᱠᱟᱱᱟ ᱫᱟᱠᱟ ᱞᱮ ᱡᱚᱡᱚᱢ ᱠᱟᱱᱟ᱾ ᱛᱟᱨ ᱢᱟᱱᱮ ᱫᱚ ᱪᱮᱫ? ᱟᱞᱮ ᱫᱟᱠᱟ ᱞᱮ, ᱯᱚ, ᱟᱯᱮ, ᱟ, ᱟᱯᱮ ᱦᱩᱭᱱᱟ, ᱴᱷᱤᱠ ᱜᱮᱭᱟ᱾ ᱚᱲᱟᱜ, ᱚ, ᱲᱚ, ᱟ, ᱚᱱᱟ ᱚᱦᱚ, ᱛᱚ ᱚᱱᱠᱟ ᱠᱟᱱᱟ᱾ ᱱᱚᱣᱟ ᱚ, ᱲᱚ, ᱩᱲ ᱡᱟᱦᱟᱸ ᱫᱚ, ᱟᱨ ᱱᱚᱣᱟ ᱟᱠᱟᱨ ᱨᱮᱭᱟᱜ ᱫᱚ ᱟ, ᱟᱨ ᱚᱦᱚᱜ ᱨᱮᱭᱟᱜ ᱫᱚ ᱚ᱾ ᱛᱮᱯᱮ, ᱞᱟᱦᱟᱛᱮ ᱛᱚ ᱵᱚ ᱚᱞᱟ, ᱛᱮ, ᱛᱟᱦᱞᱮ ᱮ, ᱯᱚ, ᱯᱚ ᱨᱮᱭᱟᱜ ᱫᱚ ᱮ, ᱚᱱᱟ ᱦᱩᱭᱱᱟ ᱛᱮᱯᱮ᱾ ᱪᱟᱞᱟᱜ, ᱪᱟᱞᱟᱜ ᱫᱚ ᱪᱮᱫ ᱞᱮᱠᱟ? ᱪᱚ ᱨᱮᱫᱚ ᱪᱚ, ᱟᱠᱟ ᱨᱮᱫᱚ ᱟ, ᱞᱚ, ᱛᱟᱨᱯᱚᱨᱮ ᱟᱨ ᱟᱠᱟ ᱨᱮᱭᱟᱜ ᱫᱚ ᱟ, ᱟᱨ ᱚ, ᱢᱟᱱᱮ ᱡᱟᱦᱟᱸ ᱚᱱᱟ ᱚ, ᱚᱸᱰᱮ ᱵᱚᱱ ᱪᱟᱞᱟᱜ᱾ ᱠᱟᱱᱟ, ᱠᱟᱱᱟ ᱫᱚ ᱪᱮᱫ ᱞᱮᱠᱟ? ᱠᱚ, ᱠᱚ ᱫᱚ ᱱᱚᱣᱟ ᱠᱟᱱᱟ᱾ ᱟᱠᱟ ᱨᱮᱭᱟᱜ ᱫᱚ ᱟ, ᱡᱮᱥᱮ ᱚᱱᱟ ᱟ, ᱟ, ᱱᱚ, ᱢᱟᱱᱮ ᱚᱱᱟ ᱱᱚ ᱨᱮᱫᱚ ᱱᱚᱜᱼᱚ ᱱᱟ ᱱᱚ ᱟᱨ ᱟ, ᱴᱷᱤᱠ ᱜᱮᱭᱟ᱾ ᱚᱱᱟ ᱦᱩᱭᱩᱜ ᱟᱯᱮ ᱚᱲᱟᱜ ᱛᱮᱯᱮ ᱪᱟᱞᱟᱜ ᱠᱟᱱᱟ, ᱴᱷᱤᱠ ᱜᱮᱭᱟ, ᱦᱩᱭᱱᱟ᱾ ᱧᱤᱨᱟᱜ ᱠᱟᱱᱟ ᱠᱚ, ᱧᱤᱨᱟᱜ, ᱧᱤᱨ ᱢᱟᱱᱮ ᱧᱤᱨ, ᱢᱟᱱᱮ ᱚᱱᱟ ᱧᱤᱨ᱾ ᱟᱨ ᱤ, ᱧᱤ, ᱨᱚ, ᱨᱚ ᱞᱟᱹᱜᱤᱫ ᱪᱮᱫ? ᱤᱨ ᱡᱟᱦᱟᱸ ᱫᱚ ᱚᱱᱟ ᱟ, ᱛᱟᱨᱯᱚᱨᱮ ᱚ, ᱧᱤᱨᱟᱜ ᱠᱟᱱᱟ ᱠᱚ, ᱠᱚ, ᱟ, ᱚᱱᱟ ᱟᱠᱟᱨ ᱨᱮᱭᱟᱜ ᱱᱚ, ᱛᱟᱨᱯᱚᱨᱮ ᱟᱠᱟᱨ ᱨᱮᱭᱟᱜ ᱠᱚ, ᱠᱚ, ᱚᱱᱟ ᱫᱚ ᱚ, ᱠᱟᱱᱟ ᱠᱚ, ᱴᱷᱤᱠ ᱜᱮᱭᱟ᱾ ᱚᱱᱠᱟ ᱜᱮ ᱪᱮᱫᱟᱜ ᱪᱚᱝ, ᱪᱮᱫᱟᱜ ᱪᱚ, ᱮ, ᱛᱟᱦᱞᱮ ᱪᱮ ᱦᱩᱭᱱᱟ, ᱱᱚᱣᱟ ᱫᱚ ᱫᱟᱜ, ᱟᱠᱟ, ᱚᱱᱟ ᱟᱠᱟᱨ ᱨᱮᱭᱟᱜ ᱫᱚ ᱟ ᱟᱨ ᱚ᱾ ᱪᱚᱝ, ᱪᱚ, ᱚ, ᱱᱚᱣᱟ ᱫᱚ ᱢᱚ, ᱪᱮᱫᱟᱜ ᱪᱚᱝ᱾ ᱨᱚ, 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 ᱚ, ᱨᱚ, ᱚ, ᱲᱚ᱾ ᱱᱚᱣᱟ ᱦᱩᱭᱱᱟ ᱨᱚ, ᱨᱚᱲ᱾ ᱨᱚ, ᱨᱚ ᱟᱨ ᱚ, ᱨᱚ, ᱚ, ᱨᱚ, ᱨᱚ, ᱚᱱᱟ ᱲᱚ ᱦᱩᱭᱱᱟ᱾ ᱠᱟᱱᱟ, ᱠᱟᱱᱟ᱾ ᱠᱟ ᱟᱨ ᱟᱠᱟᱨ ᱱᱤᱛᱚᱜ ᱫᱚ ᱟ, ᱟᱫᱚ ᱱᱤᱛᱚᱜ ᱫᱚ ᱟ, ᱠᱟᱱᱟ᱾ ᱦᱩᱭᱱᱟ? ᱚᱱᱠᱟᱜᱮ ᱩᱱᱤ ᱮ, ᱩ, ᱩ ᱫᱚ ᱱᱚᱝᱠᱟ, ᱱᱚ, ᱤᱠᱟᱨ ᱫᱚ ᱱᱚᱝᱠᱟ, ᱩᱱᱤ ᱮ, ᱭᱚ, ᱮ, ᱮᱠᱟᱨ ᱚᱱᱟᱴᱟ, ᱩᱱᱤ ᱮ, ᱦᱩᱭᱱᱟ? ᱦᱮᱡ, ᱦᱮᱡ ᱫᱚ ᱱᱚᱝᱠᱟ, ᱦᱚ ᱫᱚ, ᱮ ᱫᱚ ᱱᱚᱝᱠᱟ, ᱡᱮᱭᱥᱮ ᱚᱸᱰᱮ ᱵᱚ ᱮ ᱮᱱᱟ, ᱮ ᱠᱟᱱᱟ᱾ ᱫᱚ ᱡᱚ᱾ ᱟᱠᱟᱱᱟ, ᱟ, ᱠᱟ, ᱠᱚ, ᱚᱱᱟ ᱟᱠᱟ ᱨᱮᱭᱟᱜ ᱫᱚ ᱟ, ᱱᱚᱣᱟ ᱫᱚ ᱱᱚ ᱨᱮᱭᱟᱜ, ᱱᱚᱣᱟ ᱫᱚ ᱟᱠᱟᱱᱟ᱾ ᱴᱷᱤᱠ ᱜᱮᱭᱟ? ᱫᱩᱲᱩᱵ ᱫᱚ ᱩᱠᱟᱨ, ᱱᱤᱛᱚᱜ ᱫᱚ ᱱᱚᱝᱠᱟ ᱲᱚ, ᱲᱚ ᱫᱚ ᱱᱚᱝᱠᱟ ᱩᱠᱟᱨ, ᱟᱨ ᱱᱚᱣᱟ ᱫᱚ ᱯᱚ ᱠᱟᱱᱟ᱾ ᱴᱷᱤᱠ ᱜᱮᱭᱟ, ᱚᱱᱟ ᱫᱚ ᱯᱚ ᱟᱠᱟᱱᱟ᱾ ᱟᱫᱚ ᱟ ᱵᱚ ᱚᱞᱟ, ᱠᱟ ᱵᱚ ᱚᱞᱟ, ᱱᱟ, ᱟᱠᱟᱨ ᱛᱮ ᱡᱟᱦᱟᱸ ᱚᱱᱟ, ᱱᱚᱣᱟ ᱫᱚ ᱢᱚ, ᱫᱩᱲᱩᱵ ᱟᱠᱟᱱᱟᱢ᱾ ᱴᱷᱤᱠ ᱜᱮᱭᱟ, ᱚᱱᱠᱟᱭᱮᱱᱟ᱾ ᱢᱤᱫᱴᱟᱝ ᱡᱤᱱᱤᱥ ᱵᱟᱰᱟᱭ ᱠᱟᱜ ᱢᱟ ᱡᱮ ᱤᱝᱨᱮᱡᱤ ᱨᱮ ᱡᱮᱢᱚᱱ A, B, C, D, E, F, G, H, I, J, K, L, M, N, O, P, Q, R, S, T, U, V, W, W, X, Y, Z᱾ ᱦᱚᱸᱜᱼᱚ ᱱᱟ ᱡᱮ ᱫᱟᱲᱮ ᱠᱚ ᱪᱮᱫ ᱞᱮᱠᱟ ᱵᱟᱝ ᱢᱮᱱᱟᱜᱼᱟ, ᱵᱟᱝ? ᱱᱚᱣᱟ B ᱨᱮᱭᱟᱜ ᱫᱚ ᱪᱮᱛᱟᱱ ᱥᱮᱫ ᱫᱟᱲᱮ, D ᱨᱮᱭᱟᱜ ᱫᱚ ᱪᱮᱛᱟᱱ ᱥᱮᱫ ᱫᱟᱲᱮ, F ᱨᱮᱭᱟᱜ ᱫᱚ ᱞᱟᱛᱟᱨ ᱥᱮᱫ, G ᱨᱮᱭᱟᱜ ᱦᱚᱸ ᱞᱟᱛᱟᱨ ᱥᱮᱫ, H ᱨᱮᱭᱟᱜ ᱫᱚ ᱪᱮᱛᱟᱱ ᱥᱮᱫ, J ᱨᱮᱭᱟᱜ ᱫᱚ ᱞᱟᱛᱟᱨ ᱥᱮᱫ, K ᱫᱚ ᱚᱱᱠᱟ ᱜᱮ, L ᱨᱮᱭᱟᱜ ᱫᱚ ᱯᱨᱟᱱᱛᱚᱨ, M ᱫᱚ ᱚᱱᱠᱟ ᱥᱟᱫᱷᱟᱨᱚᱱ ᱜᱮ, N ᱦᱚᱸ, O ᱦᱚᱸ, P ᱦᱚᱸ, Q ᱦᱚᱸ, R ᱦᱚᱸ, S, T, T ᱨᱮᱭᱟᱜ ᱞᱟᱛᱟᱨ ᱥᱮᱫ, U ᱫᱚ ᱥᱟᱫᱷᱟᱨᱚᱱ ᱜᱮ, V ᱦᱚᱸ ᱥᱟᱫᱷᱟᱨᱚᱱ ᱜᱮ, Y᱾ ᱴᱷᱤᱠ ᱚᱱᱠᱟ ᱜᱮ ᱥᱟᱱᱛᱟᱞᱤ ᱨᱮᱦᱚᱸ ᱡᱮᱭᱥᱮ ᱱᱚᱜᱼᱚᱭ ᱯᱮ ᱧᱮᱞᱟ, ᱟ, ᱯᱮ, ᱯᱮ ᱫᱚ ᱥᱟᱫᱷᱟᱨᱚᱱ ᱜᱮ, ᱚ, ᱲᱚ ᱨᱮᱭᱟᱜ ᱫᱟᱲᱮ ᱫᱚ ᱪᱮᱛᱟᱱ ᱥᱮᱫ, ᱚ ᱨᱮᱭᱟᱜ ᱫᱟᱲᱮ ᱫᱚ ᱪᱮᱛᱟᱱ ᱥᱮᱫ, ᱛᱚ, ᱛᱚ ᱥᱟᱫᱷᱟᱨᱚᱱ ᱜᱮ ᱱᱚᱝᱠᱟ, ᱮ ᱦᱚᱸ ᱦᱩᱰᱤᱧ ᱜᱮ ᱥᱟᱫᱷᱟᱨᱚᱱ ᱜᱮ, ᱯᱚ, ᱯᱚ ᱦᱚᱸ ᱥᱟᱫᱷᱟᱨᱚᱱ ᱜᱮ, ᱪᱚ ᱨᱮᱭᱟᱜ ᱫᱚ ᱪᱮᱛᱟᱱ ᱥᱮᱫ, ᱟ ᱫᱚ ᱦᱚᱸ ᱥᱟᱫᱷᱟᱨᱚᱱ ᱜᱮ, ᱞᱚ ᱚᱞ ᱨᱮᱭᱟᱜ ᱢᱟᱱᱮ ᱞᱚ ᱫᱚ ᱞᱟᱛᱟᱨ ᱥᱮᱫ ᱫᱟᱲᱮ, ᱴᱷᱤᱠ ᱚᱱᱠᱟᱱᱟᱜ ᱫᱟᱲᱮ ᱠᱚ ᱫᱤᱥᱟᱹ ᱫᱚᱦᱚᱭ ᱦᱩᱭᱩᱜᱼᱟ᱾ ᱴᱷᱤᱠ ᱜᱮᱭᱟ? ᱛᱚ ᱟᱨᱦᱚᱸ ᱡᱚᱠᱷᱚᱱ ᱵᱚ ᱩᱫᱟᱦᱚᱨᱚᱱ ᱠᱚᱵᱚᱱ ᱪᱮᱫᱟ, ᱩᱱ ᱜᱷᱟᱹᱲᱤᱡ ᱟᱨᱚ ᱵᱚ ᱧᱮᱞᱟ ᱦᱟᱸᱜ᱾ ᱴᱷᱤᱠ ᱜᱮᱭᱟ, ᱢᱟ ᱛᱮᱦᱮᱧ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱠᱟᱛᱮ ᱯᱮ ᱵᱟᱲᱟᱭ ᱦᱚᱪᱚ ᱞᱤᱧᱟ᱾ ᱟᱨ ᱱᱚᱣᱟ ᱪᱮᱱᱮᱞ ᱨᱮ ᱡᱟᱦᱟᱸᱭ ᱠᱚ ᱵᱟᱵᱚᱱ ᱥᱟᱵᱥᱠᱨᱟᱭᱤᱵ ᱠᱟᱜ, ᱩᱱᱠᱩ ᱠᱚ ᱥᱟᱵᱥᱠᱨᱟᱭᱤᱵ ᱠᱟᱜ ᱢᱟ᱾ ᱟᱨ ᱢᱟ ᱛᱮᱦᱮᱧᱟᱜ ᱵᱷᱤᱰᱤᱭᱳ ᱫᱚ ᱱᱚᱰᱮ ᱜᱮᱵᱚ ᱡᱤᱨᱟᱹᱜᱼᱟ᱾ ᱢᱟ ᱥᱟᱱᱟᱢ ᱠᱚ ᱡᱚᱦᱟᱨ᱾